ᱥᱟᱱᱟᱢ ᱜᱟᱛᱮ ᱠᱚᱜᱮ ᱯᱳᱭᱞᱳ ᱯᱷᱟᱹᱜᱩᱱ ᱨᱮᱱᱟᱜ ᱥᱟᱹᱜᱩᱱ ᱡᱚᱦᱟᱨ᱾ ᱟᱨ ᱛᱮᱦᱮᱧ ᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱫᱚ ᱪᱮᱫ ᱵᱷᱤᱰᱤᱭᱳᱧ ᱟᱹᱜᱩ ᱠᱟᱜᱼᱟ, ᱚᱱᱟᱜᱮ ᱪᱚᱞᱚ ᱮᱱᱠᱷᱟᱱ ᱱᱤᱛᱚᱜ ᱫᱚ ᱠᱟᱹᱴᱤᱡ ᱵᱚᱱ ᱧᱮᱞ ᱜᱚᱫ ᱞᱮᱜᱮ᱾ ᱵᱷᱤᱰᱤᱭᱳ ᱫᱚ ᱪᱮᱫ ᱞᱮᱠᱟ ᱯᱮ ᱧᱮᱞᱟ, ᱚᱱᱟ ᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱥᱩᱨ ᱨᱮᱱᱟᱜ ᱵᱮᱞ ᱵᱚᱴᱚᱱ ᱦᱚᱸ ᱚᱛᱟ ᱛᱟᱨᱟᱭ ᱛᱟᱵᱚᱱ ᱯᱮ᱾ ᱪᱚᱞᱚ ᱮᱱᱠᱷᱟᱱ ᱱᱤᱛᱚᱜ ᱫᱚ ᱚᱱᱟ ᱵᱷᱤᱰᱤᱭᱳ ᱠᱟᱹᱴᱤᱡ ᱵᱚᱱ ᱧᱮᱞ ᱜᱚᱫ ᱞᱮᱜᱮ, ᱪᱮᱫ ᱵᱷᱤᱰᱤᱭᱳᱧ ᱟᱹᱜᱩ ᱟᱠᱟᱫᱼᱟ᱾ ᱮᱠᱴᱚᱨ ᱮᱠᱴᱨᱮᱥ ᱠᱚᱢᱟ ᱱᱟᱦᱟᱜ ᱢᱤᱫᱴᱟᱝ ᱨᱮᱢᱟ ᱵᱟᱠᱚ ᱠᱚᱨᱟᱣ ᱜᱮᱭᱟ᱾ ᱦᱳᱭ, ᱦᱳᱭ᱾ ᱩᱱᱠᱩ ᱫᱚ ᱚᱠᱟ ᱨᱮᱜᱮ ᱠᱚᱞ ᱠᱚ ᱧᱟᱢᱟ, ᱚᱱᱟ ᱨᱮᱜᱮ ᱠᱚ ᱥᱮᱱᱚᱜᱼᱟ᱾ ᱚᱱᱟ ᱫᱚ ᱱᱟᱦᱟᱜ ᱞᱤᱧ ᱟᱸᱡᱚᱢ ᱵᱟᱲᱟ ᱟᱠᱟᱫᱼᱟ ᱚᱱᱠᱟ ᱜᱮ᱾ ᱢᱤᱫᱴᱟᱝ ᱨᱮ ᱥᱟᱵ ᱫᱚᱦᱚ ᱠᱟᱛᱮ ᱢᱟ ᱵᱟᱝ ᱟᱹᱥᱩᱞᱟ ᱛᱚ ᱱᱚᱣᱟ ᱫᱚ, ᱯᱨᱚᱯᱷᱮᱥᱚᱱᱟᱞ ᱦᱤᱥᱟᱹᱵ ᱛᱮ ᱦᱟᱛᱟᱣ ᱞᱮᱠᱷᱟᱱ ᱫᱚ, ᱱᱚᱰᱮ ᱱᱚᱣᱟ ᱠᱚᱨᱟᱣ ᱯᱚᱨᱮ ᱱᱩᱭ ᱚᱯᱮᱨᱟ ᱫᱚ ᱦᱚᱭᱛᱳ ᱱᱤᱭᱟᱹ ᱨᱮ ᱟᱨᱚ 10 ᱫᱤᱱ ᱯᱚᱨᱮ ᱧᱟᱢᱮᱜᱼᱟ᱾ ᱦᱮᱸ, ᱦᱮᱸ᱾ ᱚᱱᱟ ᱛᱟᱞᱟᱨᱮ ᱡᱩᱫᱤ ᱟᱨᱦᱚᱸ ᱮᱴᱟᱜᱟᱜ ᱧᱟᱢᱟ, ᱵᱟᱝᱟ, ᱚᱱᱠᱟ ᱫᱚ ᱵᱟᱭ ᱜᱟᱱᱚᱜᱼᱟ᱾ ᱟᱹᱵᱤᱱ ᱡᱟᱦᱟᱸ ᱚᱯᱮᱨᱟ ᱵᱤᱱ ᱠᱚᱨᱟᱣᱮᱜᱼᱟ, ᱟᱹᱵᱤᱱ ᱫᱚ ᱤᱱᱟᱹ ᱥᱮᱨᱢᱟ ᱫᱚ ᱩᱱᱤᱭᱟᱜ ᱨᱮᱜᱮ ᱵᱤᱱ ᱠᱚᱨᱟᱣᱟ᱾ ᱚ, ᱟᱪᱪᱷᱟ, ᱱᱚᱣᱟ ᱫᱚ ᱯᱩᱨᱟᱹ ᱮᱜᱽᱨᱤᱢᱮᱱᱴ ᱜᱮ ᱮᱜᱽᱨᱤᱢᱮᱱᱴ ᱜᱮ ᱛᱟᱦᱮᱱᱟ, ᱠᱟᱛᱷᱟ ᱜᱮ ᱛᱟᱦᱮᱱᱟ᱾ ᱚᱱᱟ ᱫᱚ ᱮᱴᱟᱜ ᱨᱮᱫᱚ ᱵᱟᱹᱵᱤᱱ ᱪᱤᱠᱟᱹ ᱫᱟᱲᱮᱭᱟᱜᱼᱟ᱾ ᱵᱟᱵᱤᱱ ᱠᱚᱨᱟᱣ ᱫᱟᱲᱮᱭᱟᱜᱼᱟ᱾ ᱵᱟᱝ, ᱚᱱᱟ ᱫᱚ ᱱᱤᱭᱚᱢ ᱵᱤᱨᱩᱫᱽᱫᱷᱚ ᱜᱚᱫᱚᱜᱼᱟ᱾ ᱟᱪᱪᱷᱟ, ᱟᱪᱪᱷᱟ, ᱟᱪᱪᱷᱟ᱾ ᱚ, ᱚᱱᱟ ᱱᱤᱭᱚᱢ ᱠᱚᱫᱚ ᱦᱟᱸᱜ ᱵᱟᱲᱟᱭ ᱛᱚ ᱵᱟᱹᱱᱩᱜ ᱟᱱᱟ, ᱟᱫᱚ ᱚᱱᱠᱟᱱᱟᱜ ᱟᱫᱚ ᱵᱟᱠᱷᱟᱱ ᱱᱩᱭ ᱴᱤᱢ ᱨᱮ ᱡᱟᱦᱟᱸᱭ ᱢᱤᱫᱴᱟᱝ ᱱᱟᱜ ᱠᱟᱛᱷᱟ ᱠᱟᱛᱮ ᱫᱚᱦᱚ ᱟᱠᱟᱫ ᱵᱤᱱᱟ, ᱡᱩᱫᱤ ᱚᱸᱰᱮ ᱠᱷᱚᱱ ᱦᱚᱸ ᱟᱹᱵᱤᱱ ᱮᱵᱷᱮᱞᱮᱵᱮᱞ ᱵᱤᱱ ᱛᱟᱦᱮᱱᱟ ᱟᱨ ᱮᱴᱟᱜ ᱴᱤᱢ ᱨᱮᱦᱚᱸ ᱡᱩᱫᱤ ᱮᱵᱷᱮᱞᱮᱵᱮᱞ ᱵᱤᱱ ᱛᱟᱦᱮᱱᱟ, ᱛᱟᱦᱚᱞᱮ ᱠᱷᱟᱱ ᱱᱚᱣᱟ ᱴᱤᱢ, ᱵᱟᱝ, ᱱᱚᱣᱟ ᱴᱟᱭᱤᱢ ᱫᱚᱵᱤᱱ ᱮᱢ ᱨᱮᱦᱚᱸ ᱱᱚᱣᱟ ᱴᱤᱢ ᱟᱜ ᱫᱚ ᱟᱡᱟᱜ ᱤᱭᱟᱹ ᱛᱚ ᱱᱚᱥᱴᱚᱜ ᱛᱟᱭᱟ ᱛᱚ᱾ ᱟᱡ ᱫᱚ ᱢᱮᱱᱟ, "ᱤᱧ ᱫᱚ ᱪᱮᱫᱟᱜ ᱛᱟᱦᱚᱞᱮᱧ ᱫᱚᱦᱚ ᱞᱟᱜ ᱢᱮᱭᱟ?" ᱱᱚᱣᱟ ᱫᱚ ᱦᱟᱸᱰᱮ ᱜᱮᱠᱚ ᱧᱟᱢᱮᱫ᱾ ᱱᱤᱛᱚᱜ ᱫᱚ ᱠᱤᱱᱛᱩ ᱠᱤᱪᱷᱩ ᱜᱟᱱ ᱟᱨᱴᱤᱥᱴ ᱠᱚ ᱱᱚᱝᱠᱟᱭᱮᱫ ᱜᱮᱭᱟ᱾ ᱦᱮᱸ, ᱦᱮᱸ᱾ ᱱᱚᱰᱮ ᱦᱚᱸᱠᱚ ᱠᱟᱹᱢᱤ ᱠᱟᱱᱟ, ᱮᱴᱟᱜ ᱨᱮᱦᱚᱸ ᱠᱚ ᱠᱟᱹᱢᱤ ᱠᱟᱱᱟ, ᱚᱱᱠᱟ ᱠᱚ ᱠᱟᱹᱢᱤ ᱠᱟᱱᱟ᱾ ᱴᱷᱤᱠᱟᱹᱱ ᱜᱮᱭᱟ᱾ ᱦᱳᱭ, ᱟᱫᱚ ᱛᱟᱦᱚᱞᱮ ᱪᱮᱫ ᱞᱮᱠᱟ ᱱᱚᱣᱟ ᱨᱮᱫᱚ ᱵᱤᱱ ᱤᱱᱡᱚᱭᱮᱫᱼᱟ, ᱱᱚᱣᱟ ᱨᱮ ᱦᱮᱡ ᱠᱟᱛᱮ ᱟᱹᱵᱤᱱ? ᱮᱱᱡᱚᱭ ᱫᱚ ᱱᱤᱛᱚᱜ ᱫᱚ ᱱᱟᱜ ᱯᱳᱭᱞᱳ ᱫᱚ ᱮᱱᱡᱚᱭ ᱜᱮ ᱛᱟᱦᱮᱸ ᱠᱟᱱᱟ, ᱱᱤᱛᱚᱜ ᱢᱟ ᱱᱟᱜ ᱞᱟᱡ ᱫᱟᱠᱟ ᱴᱷᱮᱱ ᱥᱮᱴᱮᱨ ᱟᱠᱟᱱᱟ᱾ ᱟᱪᱪᱷᱟ᱾ ᱟᱫᱚ ᱱᱤᱛᱚᱜ ᱫᱚ ᱠᱤᱪᱷᱩ ᱨᱟᱹᱥᱠᱟᱹ ᱦᱚᱸ ᱥᱟᱶᱛᱮ ᱟᱨ ᱫᱤᱥᱚᱢ ᱦᱚᱲ ᱠᱚ ᱥᱟᱞᱟᱜ ᱧᱟᱯᱟᱢ ᱵᱟᱲᱟ ᱜᱮ ᱟᱹᱰᱤ ᱢᱟᱨᱟᱝ ᱠᱟᱛᱷᱟ ᱠᱟᱱᱟ᱾ ᱚᱱᱟ ᱫᱚ ᱵᱟᱹᱜᱤ ᱞᱟᱜᱼᱟ, ᱥᱚᱡᱷᱮ ᱫᱚ ᱵᱟᱹᱜᱤ ᱦᱩᱭ ᱞᱮᱱ ᱜᱮᱭᱟ᱾ ᱟᱫᱚ ᱱᱤᱭᱟᱹ ᱫᱷᱟᱢ ᱫᱚ ᱴᱟᱴᱠᱟ ᱜᱮ ᱟᱨᱦᱚᱸ ᱢᱤᱫᱴᱟᱝ ᱢᱚᱱᱮ ᱵᱟᱲᱟ ᱦᱩᱭᱱᱟ, ᱦᱚᱭ ᱡᱤᱣᱤ ᱦᱟᱥᱟ ᱦᱚᱲᱢᱚ, ᱛᱤᱱᱟᱹᱜ ᱫᱤᱱ ᱵᱚᱱ ᱛᱟᱦᱮᱱᱟ ᱪᱮ ᱵᱟᱵᱚᱱ ᱛᱟᱦᱮᱱᱟ, ᱚᱱᱠᱟᱱᱟᱜ᱾ ᱪᱚᱞᱚ, ᱟᱨ ᱢᱤᱫ ᱫᱚᱢ, ᱟᱨ ᱢᱤᱫ ᱫᱚᱢ ᱜᱟᱱ ᱪᱚᱞᱚ ᱫᱤᱥᱚᱢ ᱦᱚᱲ ᱠᱚ ᱥᱟᱞᱟᱜ ᱯᱷᱮᱥ ᱴᱩ ᱯᱷᱮᱥ ᱧᱟᱯᱟᱢ ᱵᱟᱲᱟ ᱦᱮᱡ ᱞᱮᱱ ᱜᱮ, ᱩᱱ ᱫᱚ ᱛᱟᱯᱚᱨᱮ ᱦᱚᱲ ᱪᱟᱞᱟᱣᱮᱱ ᱨᱮᱦᱚᱸ, ᱢᱟᱱᱮ ᱟᱵᱚ ᱵᱚ ᱱᱚᱣᱟ ᱫᱷᱟᱹᱨᱛᱤ ᱠᱷᱚᱱ ᱵᱚ ᱫᱟᱱᱟᱝᱚᱜ ᱨᱮᱦᱚᱸ, ᱱᱚᱣᱟ ᱠᱚ ᱠᱚᱨᱟᱣ ᱠᱟᱜ ᱠᱷᱟᱱ, ᱱᱚᱣᱟ ᱫᱚ ᱛᱟᱦᱮᱸᱭᱮᱱᱟ᱾ ᱦᱳᱭ, ᱦᱳᱭ, ᱡᱩᱜᱽ ᱡᱩᱜᱽ ᱛᱟᱦᱮᱸᱭᱮᱱᱟ᱾ ᱡᱮ ᱵᱟᱝ, ᱢᱤᱫᱴᱟᱝ ᱦᱚᱲᱮ ᱛᱟᱦᱮᱸ ᱠᱟᱱᱟ, ᱱᱚᱣᱟᱭ ᱚᱵᱷᱤᱱᱚᱭ ᱛᱟᱦᱮᱸᱫ, ᱩᱱᱤ ᱫᱚ ᱱᱚᱣᱟ ᱨᱮ ᱚᱵᱷᱤᱱᱚᱭ ᱛᱟᱦᱮᱸᱫ, ᱱᱚᱣᱟ ᱠᱚᱭ ᱠᱚᱨᱟᱣ ᱛᱟᱦᱮᱸᱫ᱾ ᱟᱨ ᱛᱟᱯᱚᱨᱮ ᱱᱚᱜᱼᱚ ᱱᱚᱝᱠᱟ ᱢᱤᱫ ᱵᱟᱨ ᱦᱚᱲ ᱥᱟᱞᱟᱜ ᱡᱚᱠᱷᱚᱱ ᱵᱤᱱ ᱧᱟᱯᱟᱢᱚᱜᱼᱟ ᱱᱚᱣᱟ ᱥᱳᱥᱟᱞ ᱢᱤᱰᱤᱭᱟ ᱨᱮᱦᱚᱸ, ᱟᱫᱚ ᱢᱤᱫᱴᱟᱝ ᱵᱷᱟᱭᱨᱟᱞᱚᱜᱼᱟ᱾ ᱚᱱᱟ ᱦᱚᱸ ᱵᱷᱟᱹᱜᱤ ᱵᱩᱡᱷᱟᱹᱜᱼᱟ᱾ ᱪᱚᱞᱚ, ᱟᱵᱚ ᱫᱚ ᱱᱚᱝᱠᱟ ᱞᱤᱧ ᱢᱚᱱᱮ ᱜᱚᱫᱟ, ᱦᱚᱭᱛᱳ ᱞᱟᱡ ᱫᱟᱠᱟ ᱢᱟ ᱡᱟᱦᱟᱸ ᱞᱮᱠᱟᱛᱮ ᱢᱤᱫᱴᱮᱱ ᱢᱟᱹᱱᱢᱤ ᱡᱟᱱᱟᱢ ᱟᱠᱟᱱ ᱠᱷᱟᱱ ᱢᱟ ᱟᱹᱥᱩᱞᱚᱜ ᱫᱟᱲᱮᱭᱟᱜ ᱜᱮᱭᱟᱭ᱾ ᱰᱟᱹᱝᱨᱤ ᱢᱮᱨᱚᱢ ᱠᱚ ᱡᱚᱢ ᱠᱚ ᱧᱟᱢᱮᱜᱼᱟ, ᱡᱟᱦᱳᱠ, ᱦᱮᱸ ᱪᱮ? ᱵᱤᱨ ᱨᱤᱱ ᱠᱚ ᱡᱚᱱᱛᱩ ᱡᱟᱱᱣᱟᱨ ᱠᱚ ᱧᱟᱢᱮᱜᱼᱟ, ᱩᱱᱠᱩ ᱫᱚ ᱪᱟᱹᱠᱨᱤ ᱵᱟᱹᱠᱨᱤ ᱥᱮ ᱪᱟᱥᱵᱟᱥ ᱢᱟ ᱵᱟᱹᱱᱩᱜ ᱛᱟᱠᱚᱣᱟ᱾ ᱦᱳᱭ, ᱦᱳᱭ᱾ ᱩᱱᱠᱩ ᱦᱚᱸᱠᱚ ᱧᱟᱢᱮᱫ ᱜᱮᱭᱟ᱾ ᱮᱱᱠᱷᱟᱱ ᱟᱵᱚ ᱢᱟᱹᱱᱢᱤ ᱠᱟᱱᱟ ᱵᱚᱱ, ᱵᱩᱫᱷᱤ ᱜᱮᱭᱟᱱ ᱢᱮᱱᱟᱜ ᱛᱟᱵᱚᱱᱟ, ᱟᱵᱚ ᱪᱟᱥᱵᱟᱥ ᱠᱟᱛᱮ ᱨᱮᱦᱚᱸ ᱡᱟᱦᱟᱸ ᱞᱮᱠᱟ ᱛᱮᱜᱮ ᱡᱚᱢ ᱧᱩ ᱫᱚᱵᱚᱱ ᱧᱟᱢ ᱜᱮᱭᱟ᱾ ᱛᱚ ᱡᱚᱢ ᱧᱩ ᱧᱟᱢ ᱥᱟᱶᱛᱮ ᱦᱚᱲ ᱠᱚ ᱥᱟᱞᱟᱜ ᱢᱮᱥᱟᱜ ᱨᱮᱱᱟᱜ ᱢᱤᱫᱴᱟᱝ ᱫᱟᱣ ᱧᱟᱢᱚᱜ ᱠᱟᱱᱟ᱾ ᱵᱩᱜᱤ ᱵᱟᱹᱲᱤᱡ ᱠᱟᱛᱷᱟ ᱩᱯᱨᱩᱢ ᱦᱩᱭᱩᱜ ᱠᱟᱱᱟ, ᱵᱩᱜᱤ ᱵᱟᱹᱲᱤᱡ ᱜᱟᱯᱟᱞᱢᱟᱨᱟᱣ ᱦᱩᱭᱩᱜ ᱠᱟᱱᱟ, ᱨᱟᱹᱥᱠᱟᱹ ᱪᱟᱯᱟᱞ ᱦᱩᱭᱩᱜ ᱠᱟᱱᱟ, ᱚᱱᱟᱜᱮ ᱟᱹᱰᱤ ᱢᱟᱨᱟᱝ ᱠᱟᱛᱷᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱩᱫᱤ ᱢᱤᱫᱴᱟᱝ ᱯᱨᱚᱯᱷᱮᱥᱚᱱ ᱨᱮᱵᱤᱱ ᱛᱟᱦᱮᱱᱟ, ᱟᱹᱵᱤᱱ ᱫᱚ ᱥᱮᱭ 60 ᱵᱚᱨᱥᱚ ᱫᱷᱟᱹᱨᱤᱡ ᱵᱤᱱ ᱛᱟᱦᱮᱱᱟ, ᱢᱚᱱᱮ ᱠᱟᱜ ᱵᱤᱱ᱾ ᱟᱹᱵᱤᱱ ᱨᱩᱴᱤᱱ ᱞᱟᱭᱤᱯᱷ, ᱨᱩᱴᱤᱱ ᱞᱟᱭᱤᱯᱷ ᱛᱮᱫᱚ ᱵᱟᱝ ᱛᱟᱦᱮᱱᱟ᱾ ᱡᱟᱦᱳᱠ, ᱡᱚᱠᱷᱚᱱ ᱟᱹᱵᱤᱱ ᱯᱷᱨᱤᱜ ᱟᱹᱵᱤᱱ, ᱩᱱ ᱛᱮᱫᱚ ᱟᱹᱵᱤᱱ ᱵᱟᱦᱨᱮ ᱥᱮᱱ ᱫᱟᱬᱟᱱ ᱨᱮᱱᱟᱜ ᱚᱠᱛᱚ ᱵᱟᱹᱱᱩᱜ ᱛᱟᱹᱵᱤᱱᱟ, ᱥᱮ ᱫᱟᱲᱮ ᱵᱟᱹᱱᱩᱜ ᱛᱟᱹᱵᱤᱱᱟ, ᱥᱮ ᱴᱟᱠᱟ ᱯᱩᱭᱥᱟᱹ ᱛᱟᱦᱮᱸ ᱫᱟᱲᱮᱭᱟᱜᱼᱟ, ᱠᱤᱱᱛᱩ ᱟᱹᱵᱤᱱ ᱫᱚ ᱚᱱᱟ ᱤᱭᱟᱹ ᱨᱮᱫᱚ ᱚᱱᱟ ᱢᱚᱱᱮ ᱦᱚᱸ ᱵᱟᱝ ᱛᱟᱦᱮᱱ ᱛᱟᱹᱵᱤᱱᱟ᱾ ᱢᱚᱱᱮ ᱢᱟ ᱵᱟᱭ ᱛᱟᱦᱮᱱ ᱜᱮ, ᱫᱟᱲᱮ ᱦᱚᱸ ᱵᱟᱭ ᱛᱟᱦᱮᱱᱟ᱾ ᱟᱫᱚ ᱱᱚᱜᱼᱚ ᱱᱟ ᱡᱤᱱᱤᱥᱴᱟ ᱱᱚᱣᱟ ᱨᱮ ᱦᱩᱭ ᱫᱟᱲᱮᱭᱟᱜ ᱠᱟᱱᱟ ᱵᱷᱟᱹᱜᱤ ᱜᱮ᱾ ᱟᱨ ᱚᱱᱟ ᱦᱤᱥᱟᱹᱵ ᱛᱮ ᱱᱟᱦᱟᱜ ᱫᱚ ᱛᱚᱸᱜᱮ ᱠᱟᱱ ᱜᱮᱭᱟ, ᱛᱤᱱᱟᱹᱜ ᱫᱤᱱ ᱵᱚᱱ ᱫᱟᱲᱮᱭᱟᱜᱼᱟ, ᱤᱱᱟᱹᱜ ᱫᱤᱱ ᱫᱚ ᱤᱭᱟᱹᱜ ᱜᱮᱭᱟ᱾ ᱛᱚᱵᱮ ᱱᱚᱣᱟ ᱨᱮᱦᱚᱸ ᱟᱹᱰᱤ ᱜᱟᱱ ᱥᱴᱨᱟᱜᱚᱞ ᱦᱩᱭᱩᱜ ᱠᱟᱱᱟ᱾ ᱠᱤᱪᱷᱩ ᱠᱤᱪᱷᱩ ᱜᱟᱱ ᱱᱤᱛᱚᱜ ᱱᱚᱝᱠᱟ ᱵᱮᱱᱟᱣ ᱠᱟᱱᱟ, ᱟᱞᱮ ᱯᱟᱥᱴᱟ ᱠᱷᱚᱱ ᱟᱹᱰᱤ ᱜᱟᱱ ᱨᱤᱠᱩᱭᱮᱥᱴ ᱛᱟᱦᱮᱸ ᱠᱟᱱᱟ, ᱡᱟᱛᱨᱟ ᱡᱚᱢᱥᱤᱞᱟ ᱡᱚᱠᱷᱚᱱ ᱞᱮ ᱮᱛᱚᱦᱚᱵ ᱠᱮᱜᱼᱟ, ᱡᱮ ᱥᱳᱥᱟᱞ ᱢᱤᱰᱤᱭᱟ ᱠᱚᱨᱮ ᱱᱚᱜᱼᱚ ᱱᱟ ᱡᱟᱦᱟᱸ ᱡᱟᱛᱨᱟ ᱰᱨᱟᱢᱟ ᱠᱚ ᱤᱭᱟᱹᱜ ᱠᱟᱱᱟ, ᱟᱯᱞᱳᱰ ᱟᱞᱚᱯᱮ ᱟᱯᱞᱳᱰ ᱛᱟᱵᱚᱱᱟ, ᱠᱚᱱᱴᱮᱱᱴ ᱠᱚ ᱵᱮᱱᱟᱣ ᱠᱟᱛᱮ᱾ ᱵᱟᱠᱷᱟᱱ ᱱᱚᱣᱟ ᱨᱮ ᱢᱤᱫᱴᱟᱝ ᱡᱟᱦᱟᱸ ᱯᱨᱚᱰᱟᱠᱥᱚᱱ ᱦᱟᱣᱩᱥ ᱨᱮᱱᱟᱜ ᱡᱟᱦᱟᱸ ᱡᱟᱛᱨᱟ ᱠᱟᱱᱟ, on the field live performance ᱧᱮᱞ ᱞᱟᱹᱜᱤᱫ ᱡᱟᱭᱜᱟ ᱠᱟᱱᱟ᱾ ᱱᱚᱣᱟ ᱢᱤᱫᱴᱮᱱ ᱵᱷᱤᱰᱤᱭᱳᱜᱨᱟᱯᱷᱤ ᱠᱚᱨᱟᱣ ᱠᱟᱛᱮ ᱟᱹᱵᱤᱱ ᱥᱳᱥᱟᱞ ᱢᱤᱰᱤᱭᱟ ᱨᱮᱵᱤᱱ ᱟᱲᱟᱜᱟ, ᱯᱷᱮᱥᱵᱩᱠ ᱨᱮ ᱪᱮ ᱤᱭᱩᱴᱩᱵᱽ ᱨᱮ, ᱛᱟᱦᱚᱞᱮ ᱱᱩᱭ ᱚᱯᱮᱨᱟ ᱵᱟᱞᱟᱣᱟᱜ ᱪᱮᱫ ᱚᱵᱚᱥᱛᱷᱟ ᱦᱩᱭᱩᱜᱼᱟ? ᱡᱟᱦᱟᱸᱭ ᱠᱚᱢᱤᱴᱤ ᱠᱚ ᱟᱹᱜᱩᱭᱮᱫ ᱠᱚᱣᱟ, ᱟᱪᱪᱷᱟ, ᱩᱱᱠᱩ ᱠᱚᱢᱤᱴᱤ ᱱᱚᱰᱮ ᱥᱟᱯᱳᱡᱽ ᱢᱤᱫᱴᱟᱝ ᱛᱮᱦᱮᱧ ᱦᱩᱭᱱᱟ, ᱱᱩᱭ ᱠᱚᱢᱤᱴᱤ ᱫᱚ ᱱᱟᱦᱟᱜ ᱡᱟᱦᱟᱸ ᱜᱮ, ᱟᱪᱪᱷᱟ, ᱱᱚᱰᱮ ᱵᱤᱱ ᱤᱭᱟᱹ ᱠᱮᱭᱟ, ᱱᱤᱭᱟᱹ ᱯᱚᱨᱮ ᱡᱟᱦᱟᱸ ᱜᱮ ᱟᱨᱦᱚᱸ ᱠᱚᱢᱤᱴᱤ ᱠᱚ ᱢᱮᱱᱟᱜ ᱠᱚᱣᱟ, ᱩᱱᱠᱩ ᱫᱚ ᱟᱹᱵᱤᱱ ᱫᱩᱲᱩᱵ ᱠᱟᱛᱮ ᱚᱱᱟ ᱠᱚᱱᱴᱮᱱᱴ ᱵᱤᱱ ᱧᱮᱞ ᱠᱮᱭᱟ᱾ ᱠᱚᱱᱴᱮᱱᱴ ᱧᱮᱞ ᱠᱟᱛᱮ ᱜᱮ ᱚᱠᱚᱭ ᱫᱚ ᱠᱩᱥᱤᱭᱟᱫᱟ, ᱚᱠᱚᱭ ᱵᱟᱭ ᱠᱩᱥᱤᱭᱟᱫᱟ, ᱟᱹᱰᱤ ᱜᱮ ᱢᱤᱫᱴᱟᱝ ᱵᱟᱫ ᱵᱤᱵᱟᱹᱫ ᱪᱟᱞᱟᱜᱼᱟ᱾ ᱟᱫᱚ ᱚᱱᱟ ᱦᱤᱥᱟᱹᱵ ᱛᱮ ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮᱠᱷᱟᱱ ᱫᱚ ᱠᱤᱪᱷᱩ ᱜᱟᱱ ᱚᱱᱟ ᱠᱚ ᱵᱷᱤᱰᱤᱭᱳᱜᱨᱟᱯᱷᱤ ᱠᱚᱫᱚ ᱵᱚᱱᱫᱚ ᱫᱚᱨᱠᱟᱨᱚᱜ ᱠᱟᱱ ᱛᱟᱦᱮᱱᱟ᱾ ᱠᱤᱱᱛᱩ ᱛᱤᱱᱟᱹᱜ ᱠᱚ ᱢᱟᱱᱟᱣᱟ, ᱛᱤᱱᱟᱹᱜ ᱵᱟᱠᱚ ᱢᱟᱱᱟᱣᱟ, ᱟᱹᱰᱤ ᱜᱟᱱ ᱠᱚᱱᱴᱮᱱᱴ ᱠᱚ ᱮᱢᱮᱫ ᱜᱮᱭᱟ, ᱚᱱᱟᱜᱮ ᱟᱹᱰᱤ ᱫᱩᱠ ᱨᱮ ᱵᱩᱡᱷᱟᱹᱜ ᱠᱟᱱᱟ᱾ ᱟᱫᱚ ᱩᱱᱠᱩ ᱫᱚ ᱠᱤᱪᱷᱩ ᱜᱟᱱ ᱟᱠᱚ ᱡᱟᱦᱟᱸ ᱩᱰᱟᱹᱝ ᱯᱩᱭᱥᱟᱹ ᱟᱹᱰᱤ ᱜᱟᱱ ᱚᱱᱟ ᱛᱮᱦᱚᱸ ᱵᱟᱠᱚ ᱟᱹᱥᱩᱞᱚᱜᱼᱟ, ᱟᱹᱥᱩᱞ ᱫᱚ᱾ ᱚᱱᱟ ᱛᱮᱦᱚᱸ ᱚᱱᱟ ᱞᱟᱡ ᱫᱟᱠᱟ ᱵᱷᱟᱛᱟᱜ ᱛᱟᱠᱚᱣᱟ, ᱚᱱᱟ ᱛᱮᱦᱚᱸ ᱵᱟᱝ ᱠᱟᱱᱟ᱾ ᱴᱟᱠᱟ ᱯᱩᱭᱥᱟᱹ ᱫᱚ ᱵᱟᱭ ᱦᱤᱡᱩᱜ ᱩᱱᱟᱹᱜ ᱫᱚ ᱵᱟᱭ ᱦᱤᱡᱩᱜ ᱠᱟᱱᱟ᱾ ᱛᱚᱵᱮ ᱮᱱᱛᱮ ᱨᱮᱦᱚᱸ ᱢᱤᱫᱴᱟᱝ ᱟᱹᱰᱤ ᱦᱚᱲᱟᱜ ᱞᱟᱡ ᱫᱟᱠᱟ ᱨᱮᱠᱚ ᱛᱷᱤᱭᱟᱹᱭᱮᱫ ᱞᱮᱠᱟᱱ ᱠᱟᱛᱷᱟᱴᱟ ᱦᱩᱭᱩᱜ ᱠᱟᱱᱟ᱾ ᱚᱱᱟ ᱜᱮ ᱟᱹᱰᱤ ᱫᱩᱠ ᱵᱩᱡᱷᱟᱹᱜ ᱠᱟᱱᱟ᱾ ᱵᱟᱝᱟ, ᱦᱚᱲᱟᱜ ᱞᱟᱡ ᱨᱮ ᱛᱷᱤᱭᱟᱹ ᱠᱟᱛᱮ ᱱᱤᱡᱮᱨᱟᱜ ᱞᱟᱡ ᱯᱮᱨᱮᱡ ᱞᱮᱠᱷᱟᱱ ᱫᱚ ᱚᱱᱟ ᱦᱚᱸ ᱴᱷᱤᱠ ᱫᱚ ᱵᱟᱝ᱾ ᱚᱱᱠᱟ ᱜᱮ ᱦᱩᱭᱩᱜ ᱠᱟᱱᱟ᱾ ᱟᱫᱚ ᱚᱱᱟᱜᱮ ᱡᱟᱦᱟᱸᱭ ᱠᱚᱴᱷᱮᱱ ᱦᱚᱸ ᱟᱹᱵᱤᱱᱟᱜ ᱱᱚᱣᱟ ᱡᱩᱫᱤ ᱵᱞᱚᱜᱤᱝ ᱵᱷᱤᱰᱤᱭᱳ ᱱᱟᱜ ᱵᱤᱱ ᱤᱭᱟᱹᱭ ᱠᱷᱟᱱ, ᱩᱱᱠᱩ ᱟᱹᱞᱤᱧ ᱯᱟᱦᱴᱟ ᱥᱮᱱ ᱠᱷᱚᱱ ᱱᱮᱦᱚᱨ ᱛᱟᱦᱮᱱᱟ, ᱡᱟᱦᱟᱸᱭ ᱜᱮᱠᱚ ᱡᱟᱛᱨᱟᱭᱮᱫ, ᱟᱞᱮᱭᱟᱜ ᱥᱩᱢᱩᱝ ᱠᱟᱛᱷᱟ ᱫᱚ ᱵᱟᱝ ᱠᱟᱱᱟ, ᱟᱨ ᱡᱟᱦᱟᱸᱭ ᱜᱮᱠᱚ ᱡᱟᱛᱨᱟᱭᱮᱫ, ᱛᱚ ᱚᱱᱟ ᱠᱚᱫᱚ ᱡᱟᱛᱨᱟ ᱫᱚ ᱡᱟᱛᱨᱟ ᱨᱮᱜᱮ ᱛᱟᱦᱮᱸ ᱦᱚᱪᱚᱣᱟᱜ ᱛᱟᱵᱚᱱ ᱯᱮ᱾ ᱡᱩᱫᱤ ᱟᱵᱚᱣᱟᱜ ᱥᱚᱠ ᱢᱮᱱᱟᱜ ᱛᱟᱵᱚᱱᱟ, ᱤᱭᱩᱴᱩᱵᱽ ᱪᱟᱞᱟᱣ ᱨᱮᱱᱟᱜ ᱢᱮᱱᱟᱜ ᱛᱟᱵᱚᱱᱟ, ᱟᱨᱦᱚᱸ ᱟᱹᱰᱤᱜᱟᱱ ᱮᱴᱟᱜ ᱠᱚᱱᱴᱮᱱᱴ ᱠᱚ ᱢᱮᱱᱟᱜ ᱜᱮᱭᱟ, ᱵᱮᱱᱟᱣ ᱜᱟᱱᱚᱜ ᱜᱮᱭᱟ᱾ ᱥᱩᱴᱤᱝ ᱛᱟᱵᱚᱱ ᱯᱮ, ᱥᱚᱨᱴ ᱵᱷᱤᱰᱤᱭᱳ ᱵᱮᱱᱟᱣ ᱛᱟᱵᱚᱱ ᱯᱮ, ᱚᱱᱠᱟᱱᱟᱜ ᱠᱚ ᱟᱹᱛᱩ ᱨᱮ ᱴᱮᱞᱮᱱᱴ ᱨᱮᱱᱟᱜ ᱚᱵᱷᱟᱵᱽ ᱦᱚᱸ ᱵᱟᱹᱱᱩᱜ ᱟᱹᱱᱤᱡ᱾ ᱵᱟᱹᱱᱩᱜ ᱟᱱᱟ᱾ ᱦᱮᱸ, ᱩᱱᱠᱩ ᱠᱚ ᱟᱛᱮ ᱤᱭᱟᱹ ᱠᱟᱛᱮ ᱠᱚᱨᱟᱣ ᱠᱟᱛᱮ ᱵᱮᱱᱟᱣ ᱛᱟᱵᱚᱱ ᱯᱮ᱾ ᱡᱩᱫᱤ ᱚᱱᱟ ᱠᱚ ᱵᱟᱯᱮ ᱫᱟᱲᱮᱭᱟᱜ ᱠᱟᱱ ᱛᱟᱵᱮᱱ ᱫᱚ, ᱟᱲᱟᱜ ᱠᱚ ᱪᱮᱫ ᱞᱮᱠᱟ ᱠᱚ ᱛᱤᱠᱤᱭᱮᱜᱼᱟ, ᱜᱚᱸᱜᱷᱟ ᱪᱮᱫ ᱞᱮᱠᱟ ᱠᱚ ᱵᱮᱱᱮᱡ ᱠᱚ ᱪᱷᱟᱰᱟᱣ ᱠᱚᱣᱟ, ᱚᱱᱟ ᱠᱚᱦᱚᱸ ᱠᱚᱱᱴᱮᱱᱴ ᱵᱮᱱᱟᱣ ᱠᱟᱛᱮ ᱦᱚᱸ ᱢᱤᱫᱴᱟᱝ, ᱦᱳᱭ, ᱦᱳᱭ, ᱨᱚᱠᱚᱡ ᱦᱟᱞᱟᱝ, ᱤᱭᱟᱹ ᱦᱟᱞᱟᱝ, ᱚᱱᱟ ᱠᱚᱦᱚᱸ ᱠᱚᱱᱴᱮᱱᱴ ᱵᱮᱱᱟᱣ ᱠᱟᱛᱮ ᱯᱩᱭᱥᱟᱹ ᱟᱨᱡᱟᱣ ᱜᱟᱱᱚᱜ ᱜᱮᱭᱟ᱾ ᱛᱚᱵᱮ ᱟᱨ ᱢᱤᱫ ᱦᱚᱲᱟᱜ ᱠᱷᱮᱛᱤ ᱠᱟᱛᱮ ᱟᱯᱮ ᱡᱟᱦᱟᱸ ᱯᱮ ᱠᱚᱨᱟᱣᱟ, ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟᱜᱮ᱾ ᱟᱨ ᱛᱟᱦᱞᱮ ᱜᱚᱢᱠᱮ, ᱚᱲᱟᱜ ᱠᱚᱨᱮ ᱫᱚ ᱟᱫᱚ ᱚᱠᱚᱭ ᱠᱚ ᱢᱮᱱᱟᱜ ᱠᱚᱣᱟ? ᱥᱟᱱᱟᱢ ᱜᱮ ᱯᱷᱮᱢᱤᱞᱤ, ᱴᱳᱴᱟᱞ ᱥᱟᱱᱟᱢ ᱠᱚᱜᱮ ᱢᱮᱱᱟᱜ ᱠᱚᱣᱟ᱾ ᱟᱪᱪᱷᱟ᱾ ᱡᱚᱛᱚ ᱜᱮ ᱢᱮᱱᱟᱜ ᱠᱚᱣᱟ᱾ ᱠᱚᱢᱯᱞᱤᱴ ᱯᱷᱮᱢᱤᱞᱤ ᱜᱮ ᱠᱟᱱᱟ ᱵᱚᱱ᱾ ᱟᱪᱪᱷᱟ, ᱟᱪᱪᱷᱟ᱾ ᱟᱫᱚ ᱚᱱᱟ ᱥᱟᱶᱛᱮ ᱟᱨ ᱵᱮᱴᱟ ᱵᱤᱴᱤ ᱛᱟᱠᱚ ᱠᱚ ᱦᱮᱸ, ᱢᱮᱱᱟᱜ ᱜᱮᱭᱟ, ᱢᱮᱱᱟᱜ ᱠᱚᱣᱟ, ᱢᱤᱫᱴᱟᱝ ᱜᱮ ᱢᱮᱱᱟᱜᱼᱟ᱾ ᱟᱪᱪᱷᱟ, ᱢᱟᱨᱟᱝ ᱠᱟᱱᱟᱭ? ᱦᱮᱸ, ᱵᱮᱴᱟ ᱥᱮ ᱵᱤᱴᱤ? ᱦᱮᱸ, ᱦᱮᱸ, ᱵᱮᱴᱟ ᱟᱹᱰᱤ ᱢᱟᱨᱟᱝ ᱠᱟᱱᱟᱭ, ᱟᱵᱚ ᱠᱚ ᱥᱚᱢᱟᱱ ᱜᱮ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱵᱮᱴᱟ ᱦᱚᱸ ᱠᱤ ᱱᱚᱣᱟ ᱞᱟᱭᱤᱱ ᱨᱮ ᱵᱟᱝ, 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 ᱚᱱᱟ ᱠᱚ ᱟᱫᱚ ᱱᱟᱦᱟᱜ ᱧᱮᱞ ᱵᱤᱱ, ᱟᱵᱚᱣᱟᱜ ᱛᱤ ᱨᱮᱫᱚ ᱚᱠᱚᱭᱟᱜ ᱞᱟᱭᱤᱱ ᱫᱚ ᱵᱟᱹᱱᱩᱜ ᱟᱹᱱᱤᱡ, ᱢᱟᱱᱮ ᱟᱵᱚᱣᱟᱜ ᱛᱤ ᱨᱮᱫᱚ ᱵᱟᱵᱚᱱ ᱞᱟᱹᱭ ᱫᱟᱲᱮᱭᱟᱜᱼᱟ ᱡᱮ ᱚᱠᱚᱭ ᱪᱮᱫ ᱞᱟᱭᱤᱱ ᱨᱮ ᱪᱟᱞᱟᱜᱼᱟᱭ᱾ ᱦᱳᱭ, ᱛᱚᱵᱮ ᱯᱳᱭᱞᱳ ᱫᱚ ᱱᱟᱦᱟᱜ ᱚᱞᱚᱜ ᱯᱟᱲᱦᱟᱣ ᱢᱟ ᱢᱤᱫᱴᱟᱝ ᱟᱵᱚᱣᱟᱜ ᱫᱚ ᱯᱟᱨᱢᱟᱱᱮᱱᱴ ᱠᱟᱹᱢᱤ ᱠᱟᱱᱟ ᱡᱮ ᱟᱹᱵᱤᱱ ᱤᱱᱟᱹ ᱫᱷᱟᱹᱨᱤᱡ ᱫᱚᱵᱤᱱ ᱚᱞᱚᱜ ᱜᱮᱭᱟ᱾ ᱟᱫᱚ ᱪᱟᱞᱟᱣ ᱠᱟᱱᱟ᱾ ᱚᱞᱚᱜ ᱯᱟᱲᱦᱟᱣ ᱟᱨ ᱮᱱᱠᱷᱟᱱ ᱵᱮᱴᱟ ᱫᱚ ᱚᱠᱟᱨᱮ ᱚᱞᱚᱜ ᱠᱟᱱᱟ ᱱᱤᱛᱚᱜ ᱫᱚ? ᱱᱤᱛᱚᱜ ᱫᱚ ᱦᱟᱱᱮ ᱵᱟᱨᱤᱯᱟᱫᱟ ᱚᱴᱳᱱᱚᱢᱟᱥ ᱨᱮ ᱚᱞᱚᱜ ᱠᱟᱱᱟ᱾ ᱟᱪᱪᱷᱟ᱾ ᱢᱟᱨᱟᱝ ᱠᱟᱱᱟᱭ᱾ ᱢᱟᱨᱟᱝ ᱠᱟᱱᱟᱭ᱾ ᱟᱫᱚ ᱩᱱᱠᱩ ᱟᱠᱚᱣᱟᱜ ᱞᱟᱭᱤᱱ ᱨᱮ ᱢᱮᱱᱟᱜ ᱠᱚᱣᱟ, ᱟᱠᱚᱣᱟᱜ ᱞᱟᱭᱤᱱ ᱫᱚ ᱪᱮᱫ ᱠᱚ ᱪᱤᱠᱟᱹᱭᱟ, ᱟᱠᱚᱣᱟᱜ ᱫᱚ ᱟᱠᱚ ᱛᱮᱠᱚ ᱰᱟᱦᱟᱨ ᱠᱚ ᱯᱟᱸᱡᱟᱭᱟ᱾ ᱦᱳᱭ, ᱵᱟᱝᱟ, ᱡᱟᱦᱟᱸ ᱞᱮᱠᱟ ᱦᱤᱱᱫᱤ, ᱵᱟᱝᱞᱟ ᱠᱚᱨᱮᱱ ᱮᱠᱴᱟᱨ, ᱮᱠᱴᱨᱮᱥ ᱠᱚᱨᱮᱱ ᱜᱤᱫᱽᱨᱟᱹ ᱠᱚᱢᱟ ᱵᱚᱱ ᱧᱮᱞ ᱠᱚᱣᱟ, ᱩᱱᱠᱩ ᱫᱚ ᱟᱭᱳ ᱵᱟᱵᱟ ᱡᱟᱦᱟᱸ ᱞᱟᱭᱤᱱ ᱛᱮᱠᱚ ᱪᱟᱞᱟᱜᱼᱟ, ᱚᱱᱟ ᱞᱟᱭᱤᱱ ᱛᱮᱜᱮ ᱜᱤᱫᱽᱨᱟᱹ ᱦᱚᱸᱠᱚ ᱪᱟᱞᱟᱜ ᱠᱟᱱ ᱜᱮ ᱚᱱᱠᱟ ᱫᱚ ᱡᱮᱛᱮ ᱦᱚᱲ ᱠᱚ ᱠᱷᱚᱡᱚᱜ ᱜᱮᱭᱟ, ᱟᱨ ᱵᱟᱠᱷᱟᱱ ᱠᱤᱪᱷᱩ ᱠᱚᱫᱚ ᱵᱟᱠᱚ ᱠᱷᱚᱡᱚᱜᱼᱟ᱾ ᱟᱹᱰᱤ ᱦᱟᱨᱠᱮᱛ ᱠᱷᱟᱱ ᱠᱚ ᱢᱮᱱᱟ, "ᱵᱟᱝᱟ, ᱤᱧᱤᱡ ᱜᱤᱫᱽᱨᱟᱹ ᱫᱚ ᱱᱚᱝᱠᱟ ᱫᱚ ᱟᱞᱚᱭ ᱠᱚᱥᱴᱚᱜ ᱢᱟ᱾" ᱡᱚᱠᱷᱚᱱ ᱟᱵᱚ ᱵᱟᱹᱫᱽ ᱨᱮᱠᱚ ᱪᱟᱹᱥᱤ ᱵᱟᱹᱥᱤᱜ ᱟᱵᱚᱱ ᱵᱟᱝ, ᱡᱚᱛᱚ ᱩᱱᱠᱩ ᱫᱚ ᱪᱟᱹᱥᱤ ᱵᱟᱹᱥᱤ ᱨᱮᱱ ᱮᱸᱜᱟᱛ ᱟᱯᱟᱛ ᱫᱚ ᱵᱟᱠᱚ ᱠᱷᱚᱡᱚᱜᱼᱟ, "ᱤᱧᱤᱡ ᱜᱤᱫᱽᱨᱟᱹ ᱦᱚᱸ ᱥᱤᱧ ᱧᱤᱫᱟᱹᱭ ᱠᱷᱟᱴᱟᱜ ᱢᱟ, ᱦᱟᱯᱮ ᱪᱟᱹᱠᱨᱤ ᱛᱟᱱᱟᱜ ᱮ ᱪᱟᱹᱠᱨᱤ ᱢᱟ", ᱩᱱᱤ ᱫᱚ ᱵᱟᱭ ᱠᱷᱚᱡᱚᱜᱼᱟ᱾ ᱡᱮ ᱤᱧᱤᱡ ᱜᱤᱫᱽᱨᱟᱹ ᱫᱚ ᱤᱧᱟᱹᱜ ᱞᱟᱭᱤᱱ ᱛᱮ ᱪᱟᱞᱟᱜ ᱢᱟ, ᱚᱸᱰᱮ ᱫᱚ ᱱᱟᱦᱟᱜ ᱩᱱ ᱡᱚᱠᱷᱚᱱ ᱟᱡᱟᱜ ᱯᱨᱚᱯᱷᱮᱥᱚᱱ ᱫᱚ ᱵᱟᱭ ᱠᱩᱥᱤᱭᱟᱜ ᱠᱟᱱ ᱛᱮ ᱱᱟᱦᱟᱜ ᱯᱟᱞᱮ ᱡᱟᱹᱱᱤᱡ ᱚᱱᱠᱟ ᱠᱚ ᱢᱮᱠᱥᱤᱢᱟᱢ ᱦᱚᱲ, ᱟᱹᱵᱤᱱ ᱦᱚᱸᱵᱤᱱ ᱠᱷᱚᱡᱚᱜ ᱜᱮᱭᱟ, ᱢᱮᱱᱟ ᱵᱟᱝ ᱤᱧᱤᱡ ᱜᱤᱫᱽᱨᱟᱹ ᱫᱚ ᱦᱚᱭᱛᱳ ᱱᱚᱝᱠᱟ ᱥᱤᱧ ᱧᱤᱫᱟᱹ ᱫᱚ ᱵᱟᱹᱫᱽ ᱠᱷᱮᱛ ᱨᱮᱫᱚ ᱟᱞᱚᱭ ᱠᱷᱟᱴᱟᱜ ᱢᱟ, ᱚᱞ ᱯᱟᱲᱦᱟᱜ ᱢᱮ, ᱡᱟᱦᱟᱱᱟᱜ ᱡᱟᱦᱟᱱᱟᱜ ᱪᱟᱹᱠᱨᱤ ᱢᱮ, ᱚᱱᱠᱟ ᱜᱮ᱾ ᱟᱫᱚ ᱟᱯᱱᱟᱨ ᱦᱚᱸ ᱵᱟᱵᱚᱱ ᱠᱷᱚᱡᱚᱜᱼᱟ ᱡᱮ ᱱᱚᱣᱟᱭ ᱠᱚᱨᱟᱣ ᱢᱟ ᱥᱮ ᱱᱚᱣᱟᱭ ᱠᱚᱨᱟᱣ ᱢᱟ, ᱛᱚᱵᱮ ᱟᱵᱚ ᱚᱱᱟ ᱨᱮᱱᱟᱜ ᱪᱟᱦᱟᱣ ᱠᱟᱛᱮ ᱫᱚ ᱞᱟᱵᱷ ᱫᱚ ᱵᱟᱹᱱᱩᱜ ᱟᱹᱱᱤᱡ᱾ ᱟᱠᱚᱣᱟᱜ ᱡᱟᱦᱟᱱᱟᱜ ᱜᱮ ᱴᱮᱞᱮᱱᱴ ᱡᱟᱦᱟᱸ ᱨᱮ ᱛᱟᱦᱮᱱ ᱛᱟᱭᱟ, ᱡᱟᱦᱟᱱᱟᱜ ᱪᱤᱠᱟᱹᱭᱟ, ᱚᱱᱟ ᱜᱮ ᱱᱟᱜ ᱪᱤᱠᱟᱹᱭᱟ᱾ ᱟᱪᱪᱷᱟ᱾ ᱟᱫᱚ ᱯᱩᱭᱞᱩ ᱠᱟᱹᱢᱤ ᱚᱞᱚᱜ ᱯᱟᱲᱦᱟᱣ, ᱟᱫᱚ ᱚᱞ ᱯᱟᱲᱦᱟᱣ ᱞᱮᱱ ᱢᱮ, ᱡᱟᱦᱟᱱᱟᱜ ᱜᱮᱢ ᱪᱤᱠᱟᱹᱭ᱾ ᱦᱮᱸ᱾ ᱚᱱᱟ ᱫᱚ ᱟᱢᱟᱜ ᱦᱚᱨ ᱰᱟᱦᱟᱨ ᱟᱢᱜᱮ ᱯᱟᱸᱡᱟᱭ ᱢᱮ, ᱟᱨ ᱵᱟᱝᱠᱷᱟᱱ ᱵᱟᱧᱪᱟᱣ ᱞᱟᱹᱜᱤᱫ ᱢᱟ, ᱥᱟᱫᱷᱟᱨᱚᱱ ᱵᱟᱧᱪᱟᱣ ᱞᱟᱹᱜᱤᱫ ᱫᱚ ᱠᱷᱩᱵ ᱰᱷᱮᱨ ᱚᱞᱚᱜ ᱨᱮᱱᱟᱜ ᱯᱨᱚᱭᱳᱡᱚᱱ ᱫᱚ ᱵᱟᱹᱱᱩᱜ ᱟᱹᱱᱤᱡ᱾ ᱤᱧᱟᱹᱜ ᱦᱤᱥᱟᱹᱵ, ᱤᱧᱟᱹᱜ ᱩᱭᱦᱟᱹᱨ ᱫᱚ᱾ ᱟᱪᱪᱷᱟ, ᱡᱮ ᱯᱟᱲᱦᱟᱣ ᱜᱮ ᱦᱩᱭᱩᱜᱼᱟ, ᱟᱹᱵᱤᱱ ᱯᱳᱥᱴ ᱜᱨᱮᱡᱩᱭᱮᱴ ᱠᱟᱛᱮ, ᱤᱭᱟᱹ ᱠᱟᱛᱮ, ᱦᱟᱱᱮ ᱮᱢ ᱮ, ᱮᱢ ᱯᱷᱤᱞ ᱠᱟᱛᱮ, ᱡᱟᱦᱟᱱᱟᱜ ᱠᱟᱛᱮ ᱵᱤᱱ ᱪᱤᱠᱟᱹᱭᱟ, ᱥᱮᱭ ᱵᱤᱱ ᱱᱟᱞᱦᱟ ᱠᱟᱛᱮ ᱵᱤᱱ ᱟᱹᱥᱩᱞᱚᱜᱼᱟ, ᱤᱱᱟᱹ ᱥᱩᱢᱩᱝ ᱫᱚ ᱵᱟᱝ᱾ ᱡᱩᱫᱤ ᱥᱚᱢᱟᱡᱽ ᱞᱟᱹᱜᱤᱫ ᱟᱨ ᱢᱤᱫᱴᱮᱱ ᱡᱟᱦᱟᱱᱟᱜ ᱢᱤᱫᱴᱮᱱ ᱢᱟᱨᱟᱝ ᱧᱚᱜ ᱵᱤᱱ ᱠᱟᱹᱢᱤ ᱠᱷᱟᱱ ᱫᱚ, ᱛᱟᱦᱚᱞᱮ ᱢᱟᱨᱟᱝ ᱧᱚᱜ ᱮᱴᱮᱢ ᱦᱟᱛᱟᱣ ᱵᱤᱱ᱾ ᱟᱨ ᱵᱟᱠᱷᱟᱱ ᱤᱱᱠᱟᱹ ᱢᱤᱥᱛᱨᱤ ᱠᱟᱹᱢᱤ ᱠᱟᱛᱮ ᱦᱚᱸ ᱦᱚᱲ ᱠᱚ ᱟᱹᱥᱩᱞᱚᱜ ᱠᱟᱱ ᱜᱮᱭᱟ, ᱢᱩᱞᱤᱭᱟᱹ ᱠᱟᱛᱮ ᱠᱚ ᱟᱹᱥᱩᱞᱚᱜ ᱠᱟᱱ ᱜᱮᱭᱟ, ᱚᱠᱚᱭ ᱫᱚ ᱵᱟᱹᱲᱛᱤ ᱠᱚ ᱠᱷᱟᱴᱟᱜ ᱠᱟᱱᱟ, ᱚᱠᱚᱭ ᱠᱚᱢ ᱠᱚ ᱠᱷᱟᱴᱟᱜ ᱠᱟᱱᱟ᱾ ᱡᱚᱢ ᱥᱩᱢᱩᱝ ᱞᱟᱹᱜᱤᱫ ᱠᱷᱟᱱ ᱫᱚ ᱱᱚᱝᱠᱟ ᱩᱱᱟᱹᱝ ᱦᱟᱨᱠᱮᱛᱚᱜ ᱨᱮᱱᱟᱜ ᱫᱚᱨᱠᱟᱨ ᱵᱟᱹᱱᱩᱜ ᱟᱹᱱᱤᱡ᱾ ᱱᱤᱝᱠᱟᱹ ᱱᱚᱨᱢᱟᱞ ᱛᱮᱦᱚᱸ ᱵᱚᱱ ᱪᱷᱩᱴᱟᱹᱣ ᱵᱟᱲᱟ ᱠᱟᱛᱮ ᱵᱚᱱ ᱟᱨᱡᱟᱣᱟ᱾ ᱟᱪᱪᱷᱟ᱾ ᱟᱨ ᱡᱩᱫᱤ ᱥᱚᱢᱟᱡᱽ ᱞᱟᱹᱜᱤᱫ ᱡᱟᱦᱟᱱᱟᱜ ᱢᱤᱫᱴᱟᱝ ᱢᱟᱨᱟᱝ ᱧᱚᱜᱟᱜ ᱡᱟᱦᱟᱱᱟᱜ ᱵᱤᱱ ᱪᱤᱠᱟᱹᱭ ᱞᱟᱹᱜᱤᱫ ᱠᱷᱟᱱ ᱫᱚ, ᱫᱚᱨᱠᱟᱨ᱾ ᱴᱷᱤᱠ ᱜᱮᱭᱟ ᱜᱚᱝᱠᱮ, ᱟᱹᱰᱤ ᱟᱹᱰᱤ ᱥᱟᱨᱦᱟᱣ ᱟᱹᱞᱤᱧ ᱛᱚᱨᱚᱯ ᱠᱷᱚᱱᱟᱜ᱾ ᱢᱟ, ᱡᱚᱦᱟᱨ ᱜᱮ᱾ ᱥᱟᱱᱟᱢ ᱠᱚ ᱡᱚᱦᱟᱨ᱾